ᱥᱤᱛᱩᱝ ᱨᱮ ᱠᱟᱹᱢᱤ ᱵᱟᱲᱟ ᱦᱩᱭᱱᱟ ᱜᱟᱛᱮ ᱠᱚ, ᱫᱟᱬᱟ ᱞᱟᱸᱜᱟ ᱪᱟᱵᱟᱭᱮᱱ ᱛᱟᱵᱚᱱᱟᱹᱧ ᱦᱟᱱᱛᱮ ᱱᱟᱛᱮ᱾ ᱟᱫᱚ ᱱᱚᱣᱟ ᱜᱞᱩᱠᱚᱱᱰᱤᱧ ᱞᱮᱣᱦᱟ ᱟᱠᱟᱫ ᱛᱟᱵᱚᱱᱟ ᱱᱚᱜᱼᱚ ᱱᱚᱸᱰᱮ ᱜᱤᱞᱟᱹᱥ ᱨᱮ᱾ ᱱᱚᱜᱼᱚᱭ ᱱᱚᱣᱟ ᱥᱤᱛᱩᱝ ᱨᱮ ᱧᱩ ᱟᱹᱰᱤ ᱵᱷᱟᱜᱮ᱾ ᱵᱷैया? ᱠᱚ ᱪᱮᱫ ᱞᱮᱠᱟ ᱦᱮᱱᱟᱜ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮ ᱛᱟᱵᱚᱱᱟ᱾ ᱱᱤᱭᱟᱹ ᱠᱚ ᱫᱤᱱ ᱫᱚ ᱟᱹᱰᱤ ᱥᱤᱛᱩᱝ ᱠᱟᱱᱟ ᱜᱟᱛᱮ ᱠᱚ, ᱟᱨ ᱱᱚᱛᱮ ᱠᱟᱹᱢᱤ ᱦᱚᱸ ᱪᱟᱞᱟᱜ ᱠᱟᱱ ᱛᱟᱞᱮᱭᱟ᱾ ᱟᱫᱚ ᱛᱮᱦᱮᱧ ᱫᱚ ᱪᱮᱫ ᱤᱧ ᱞᱟᱹᱭ ᱟᱯᱮᱭᱟ, ᱟᱹᱰᱤ ᱥᱤᱵᱤᱞᱟ᱾ ᱥᱮᱛᱟᱜ ᱨᱮ ᱥᱟᱹᱛᱩᱧ ᱞᱮᱣᱦᱟᱭᱮᱫᱟ, ᱥᱟᱹᱛᱩ ᱞᱮᱣᱦᱟ ᱠᱟᱛᱮ ᱞᱮ ᱧᱩᱭᱮᱫᱟ᱾ ᱤᱧ ᱨᱮᱱ ᱢᱮᱰᱟᱢ ᱜᱮ ᱞᱮᱣᱦᱟᱭᱮᱫ ᱠᱟᱱᱟ ᱱᱚᱛᱮ᱾ ᱱᱚᱛᱮᱧ ᱧᱮᱞ ᱦᱚᱪᱚ ᱯᱮᱭᱟ ᱚᱠᱟ ᱥᱮᱫ ᱨᱮ ᱞᱮᱣᱦᱟᱭᱮᱫᱟ, ᱪᱮᱫ ᱞᱮᱠᱟ ᱞᱮ ᱧᱩᱭᱟ᱾ ᱱᱚᱸᱰᱮ ᱞᱮᱣᱦᱟᱭᱮᱫᱟ ᱚᱱᱟ ᱫᱚ᱾ ᱤᱧᱟᱹᱜ ᱫᱚ ᱱᱚᱣᱟᱴᱟᱜ ᱠᱟᱱ ᱛᱤᱧᱟᱹ᱾ ᱥᱮ ᱤᱧᱟᱹᱜ ᱱᱚᱣᱟ, ᱟᱢᱟᱜ ᱚᱠᱟᱴᱟᱜ ᱠᱟᱱᱟ? ᱤᱧᱟᱹᱜ ᱫᱚ ᱚᱱᱟᱴᱟᱜ ᱠᱟᱱᱟ᱾ ᱚ, ᱱᱮᱵᱩ ᱠᱚ ᱞᱟᱜᱟᱣ ᱠᱮᱫ ᱛᱟᱹᱞᱤᱧᱟ ᱱᱚᱣᱟ᱾ ᱱᱚᱰᱮ ᱥᱟᱹᱛᱩ ᱫᱚ ᱱᱚᱣᱟ ᱞᱤᱧ ᱞᱟᱜᱟᱣ ᱠᱮᱫᱟ᱾ ᱦᱳᱭ, ᱵᱩᱞᱩᱝ ᱠᱚ᱾ ᱠᱚᱢ ᱠᱮᱫ ᱛᱤᱧᱟᱹ ᱥᱮ ᱪᱮᱫ ᱥᱟᱹᱛᱩ ᱫᱚ? ᱟᱫᱚ ᱱᱚᱣᱟ ᱥᱟᱹᱛᱩ ᱞᱮᱣᱦᱟ ᱠᱟᱛᱮ ᱤᱥᱤᱱ ᱪᱟᱞᱟᱜ ᱠᱟᱱ ᱛᱟᱵᱚᱱᱟ, ᱛᱷᱚᱲᱟ ᱜᱟᱱ ᱡᱟᱹᱨᱩᱲ ᱢᱮᱱᱟᱜᱼᱟ᱾ ᱚᱱᱛᱮᱧ ᱪᱟᱞᱟᱣ ᱞᱮᱱ ᱜᱮ ᱱᱚᱣᱟ ᱧᱩ ᱵᱟᱲᱟ ᱠᱟᱛᱮ᱾ ᱪᱮᱫ ᱞᱮᱠᱟᱢ ᱞᱮᱣᱦᱟ ᱠᱮᱫ ᱛᱤᱧᱟᱹ? ᱟᱨᱮ, ᱟᱨᱮ, ᱩᱱᱟᱹᱜ ᱤᱭᱟᱹ ᱫᱚ ᱵᱟᱝ, ᱩᱱᱟᱹᱜ ᱫᱟᱹᱨᱭᱟᱹ ᱫᱚ ᱵᱟᱹᱧ ᱧᱩᱭᱟ᱾ ᱜᱤᱴᱤ ᱥᱮᱸᱫᱽᱨᱟᱧ ᱪᱟᱞᱟᱜ ᱠᱟᱱᱟ, ᱢᱤᱫ ᱥᱮᱫ ᱨᱮ ᱜᱤᱴᱤ ᱠᱚ ᱞᱟᱹᱭ ᱠᱟᱫᱤᱧᱟ, ᱢᱚᱡᱽ ᱢᱚᱡᱽ ᱜᱤᱴᱤ᱾ ᱟᱫᱚᱧ ᱧᱮᱞ ᱫᱟ ᱱᱟᱜ ᱚᱠᱟ ᱥᱮᱫ ᱨᱮ ᱚᱱᱟᱧ ᱧᱟᱢ ᱫᱟ ᱥᱮ ᱵᱟᱹᱧ ᱧᱟᱢ ᱫᱟ᱾ ᱥᱩᱱᱩᱢᱤᱧ ᱯᱮᱨᱮᱡ ᱵᱟᱲᱟ ᱠᱮᱫᱟ, ᱥᱩᱱᱩᱢ ᱠᱚᱢ ᱠᱟᱱ ᱛᱤᱧ ᱛᱟᱦᱮᱱᱟ᱾ ᱟᱫᱚ ᱱᱤᱛᱚᱜ ᱟᱨᱦᱚᱸ ᱚᱱᱛᱮᱧ ᱢᱚᱲᱟᱜ ᱛᱟᱵᱚᱱᱟ ᱥᱚᱵᱽᱡᱤ ᱛᱷᱚᱲᱟ, ᱤᱱᱟᱹ ᱠᱟᱛᱮ ᱟᱨᱦᱚᱸ ᱜᱤᱴᱤᱧ᱾ ᱥᱚᱵᱽᱡᱤ ᱵᱟᱡᱟᱨ ᱥᱮᱫ ᱤᱧ ᱦᱮᱡ ᱟᱠᱟᱱ ᱛᱟᱵᱚᱱᱟ ᱱᱚᱰᱮ᱾ ᱢᱤᱫ ᱵᱟᱨ ᱱᱚᱣᱟ ᱥᱚᱵᱽᱡᱤ ᱵᱟᱡᱟᱨ ᱥᱮᱫ ᱤᱧ ᱦᱮᱡ ᱟᱠᱟᱱᱟ, ᱢᱤᱫ ᱵᱟᱨ ᱥᱚᱵᱽᱡᱤᱧ ᱦᱟᱛᱟᱣ ᱠᱮᱫᱟ ᱱᱚᱰᱮ ᱠᱷᱚᱱ᱾ ᱱᱚᱰᱮ ᱜᱮ ᱱᱚᱣᱟ ᱦᱚᱛᱚᱫ ᱟᱨ ᱠᱟᱨᱞᱟᱧ ᱦᱟᱛᱟᱣ ᱠᱮᱫ ᱛᱟᱵᱚᱱᱟ᱾ ᱦᱚᱸ᱾ ᱵᱷैया? 40 ᱴᱟᱠᱟ ᱠᱤᱞᱳ᱾ ᱦᱚᱛᱚᱫ ᱟᱨ ᱠᱟᱨᱞᱟ ᱠᱚᱧ ᱦᱟᱛᱟᱣ ᱠᱟᱜ, ᱱᱚᱣᱟ ᱱᱤᱛᱚᱜ ᱫᱚᱧ ᱦᱟᱛᱟᱣ ᱠᱮᱫ ᱛᱟᱵᱚᱱᱟ᱾ ᱪᱟᱵᱟᱣ ᱟᱠᱟᱱ ᱛᱤᱧᱟᱹ, ᱟᱹᱞᱩ ᱛᱷᱚᱲᱟᱧ ᱦᱟᱛᱟᱣ ᱞᱟᱹᱜᱤᱫ᱾ ᱱᱚᱰᱮ ᱟᱹᱞᱩ ᱪᱮᱫ ᱞᱮᱠᱟ? आलू कैसे भैया? भैया, आलू कैसे? आलू कैसे? आलू 20 रुपया। ᱞᱟᱹᱭ ᱯᱮ ᱜᱟᱛᱮ ᱠᱚ, ᱥᱚᱵᱽᱡᱤ ᱠᱚᱧ ᱦᱟᱛᱟᱣ ᱵᱟᱲᱟ ᱠᱮᱫᱟ᱾ ᱱᱤᱛᱚᱜ ᱫᱚ ᱱᱚᱰᱮ ᱧᱮᱧᱮᱞᱤᱧ ᱦᱤᱡᱩᱜ ᱠᱟᱱᱟ, ᱱᱚᱣᱟ ᱤᱭᱟᱹ ᱜᱤᱴᱤ ᱧᱮᱞᱤᱧ ᱦᱤᱡᱩᱜ ᱠᱟᱱᱟ᱾ ᱠᱚ ᱤᱧ ᱦᱟᱛᱟᱣ ᱠᱟᱫ ᱛᱟᱵᱚᱱᱟ ᱴᱷᱟᱱᱰᱟ᱾ ᱱᱚᱣᱟ ᱴᱷᱟᱱᱰᱟ ᱦᱩᱭᱱᱟ, ᱥᱯᱨᱟᱭᱤᱴ, ᱟᱨ ᱢᱤᱫᱴᱮᱡ ᱫᱚ ᱜᱟᱨᱱᱤᱭᱟᱨ ᱤᱧ ᱦᱟᱛᱟᱣ ᱠᱟᱫᱟ᱾ ᱟᱫᱚ ᱱᱤᱛᱚᱜ ᱫᱚᱧ ᱢᱚᱰᱟᱨ ᱮᱱ ᱛᱟᱵᱚᱱ ᱚᱲᱟᱜ ᱥᱮᱫ᱾ ᱧᱮᱞ ᱯᱮ, ᱟᱹᱰᱤ ᱥᱤᱛᱩᱝ ᱠᱟᱱᱟ᱾ ᱥᱮᱛᱟᱜ ᱨᱮ ᱪᱮᱫ ᱠᱚ ᱟᱹᱜᱩ ᱦᱚᱪᱚ ᱠᱤᱫᱤᱧᱟ ᱧᱮᱞ ᱯᱮ, ᱱᱚᱜᱼᱚᱭ ᱥᱯᱨᱟᱭᱤᱴ ᱠᱚ ᱟᱹᱜᱩ ᱦᱚᱪᱚ ᱠᱤᱫᱤᱧᱟ ᱟᱨ ᱵᱤᱥᱠᱩᱴ ᱠᱚ᱾ ᱤᱧ ᱫᱚ ᱠᱟᱨᱞᱟ ᱞᱮ ᱥᱚᱵᱽᱡᱤᱭᱮᱫᱟ ᱜᱟᱛᱮ ᱠᱚ᱾ ᱤᱱᱟᱹ ᱠᱟᱛᱮ ᱱᱚᱣᱟ ᱫᱚ ᱟᱹᱞᱩᱧ ᱟᱹᱜᱩ ᱟᱠᱟᱫᱟ, ᱱᱚᱣᱟ ᱫᱚ ᱯᱮᱸᱭᱟᱡᱽ ᱤᱧ ᱟᱹᱜᱩ ᱟᱠᱟᱫ ᱛᱟᱵᱚᱱᱟ, ᱟᱨ ᱢᱤᱫᱴᱟᱝ ᱦᱚᱛᱚᱫ, ᱦᱚᱛᱚ ᱵᱷᱟᱜᱟ ᱦᱚᱛᱚᱫ, ᱱᱚᱣᱟ ᱠᱚᱞᱮ ᱩᱛᱩᱭᱟ ᱛᱮᱦᱮᱧ ᱫᱚ᱾ ᱛᱷᱚᱲᱟ ᱜᱟᱱ ᱜᱤᱴᱤ ᱠᱚᱢ ᱧᱚᱜ ᱟᱠᱟᱱ ᱛᱤᱧᱟᱹ, ᱟᱫᱚ ᱚᱸᱰᱮ ᱜᱤᱴᱤ ᱤᱫᱤᱧ ᱦᱤᱡᱩᱜ ᱠᱟᱱᱟ, ᱟᱨ ᱱᱚᱸᱰᱮ ᱠᱷᱚᱱ ᱤᱫᱤ ᱵᱟᱲᱟᱭᱟ, ᱦᱚᱦᱚ ᱠᱟᱣᱫᱤᱧᱟ ᱠᱚ ᱜᱤᱴᱤ᱾ ᱴᱨᱟᱠᱴᱚᱨ ᱦᱟᱱᱮ ᱛᱚᱨᱟ, ᱱᱚᱸᱰᱮ ᱤᱧ ᱦᱚᱸ ᱜᱟᱹᱰᱤᱧ ᱫᱮᱡ ᱞᱮᱱᱜᱮ, ᱥᱚᱸᱜᱮ ᱛᱮᱧ ᱤᱫᱤ ᱞᱮᱠᱚ᱾ ᱚᱱᱟᱛᱮ ᱴᱨᱟᱠᱴᱚᱨ ᱪᱟᱞᱟᱜ ᱠᱟᱱ ᱛᱤᱧᱟᱹ, ᱚᱱᱟ ᱛᱮᱜᱮ ᱜᱤᱴᱤ ᱫᱚᱧ ᱤᱫᱤᱭᱮᱫ ᱠᱟᱱ ᱛᱟᱵᱚᱱᱟ᱾ ᱠᱟᱹᱢᱤ ᱵᱟᱲᱟ ᱦᱩᱭᱱᱟ ᱜᱟᱛᱮ ᱠᱚ, ᱫᱟᱬᱟ ᱞᱟᱸᱜᱟ ᱪᱟᱵᱟᱭᱮᱱ ᱛᱟᱵᱚᱱᱟᱹᱧ ᱦᱟᱱᱛᱮ ᱱᱟᱛᱮ᱾ ᱟᱫᱚ ᱱᱚᱣᱟ ᱜᱞᱩᱠᱚᱱᱰᱤᱧ ᱞᱮᱣᱦᱟ ᱟᱠᱟᱫ ᱛᱟᱵᱚᱱᱟ ᱱᱚᱜᱼᱚ ᱱᱚᱸᱰᱮ ᱜᱤᱞᱟᱹᱥ ᱨᱮ᱾ ᱱᱚᱜᱼᱚᱭ ᱱᱚᱣᱟ ᱥᱤᱛᱩᱝ ᱨᱮ ᱧᱩ ᱟᱹᱰᱤ ᱵᱷᱟᱹᱜᱤᱭᱟ᱾ ᱟᱫᱚ ᱱᱚᱣᱟ ᱜᱞᱩᱠᱚᱱᱰᱤ ᱫᱟᱜ ᱤᱧ ᱧᱩ ᱞᱮᱠᱷᱟᱡ ᱦᱚᱲᱢᱚ ᱠᱚᱨᱮᱱᱟᱜ ᱚᱠᱟ ᱫᱟᱜ ᱠᱚ, ᱵᱩᱞᱩᱝ ᱠᱚ, ᱪᱤᱱᱤ ᱠᱚ ᱠᱚᱢ ᱠᱟᱱ, ᱥᱮ ᱛᱷᱚᱲᱟ ᱜᱟᱱ ᱮᱱᱟᱨᱡᱤ ᱠᱚ ᱦᱩᱭᱩᱜᱼᱟ, ᱚᱱᱟᱛᱮ ᱱᱚᱣᱟ ᱜᱞᱩᱠᱚᱱᱰᱤ ᱫᱟᱜ ᱤᱧ ᱧᱩ ᱞᱮ ᱛᱟᱵᱚᱱ ᱞᱟᱹᱜᱤᱫ᱾ ᱜᱟᱛᱮ ᱠᱚ, ᱢᱟ ᱜᱟᱛᱮ ᱠᱚ, ᱪᱮᱫ ᱤᱧ ᱞᱟᱹᱭ ᱟᱯᱮᱭᱟ, ᱚᱯᱷᱤᱥ ᱤᱧ ᱪᱟᱞᱟᱣ ᱞᱮᱱᱟ, ᱠᱚᱞᱚᱢ ᱠᱚᱦᱚᱸ ᱨᱮᱵᱮᱫ ᱜᱮ ᱢᱮᱱᱟᱜ ᱛᱤᱧᱟᱹ᱾ ᱟᱫᱚ ᱮᱱᱛᱮ ᱛᱚᱨᱟ ᱫᱚᱠᱟᱱ ᱠᱷᱚᱡ ᱥᱟᱢᱟᱱ ᱠᱚ ᱢᱤᱫ ᱵᱟᱨᱤᱧ ᱟᱹᱜᱩ ᱫᱟᱨᱟ ᱠᱮᱫᱟ᱾ ᱤᱧ ᱦᱚᱸ ᱡᱚᱢ ᱦᱚᱸ ᱢᱚᱱᱮᱭᱮᱫᱤᱧᱟ, ᱟᱨ ᱟᱹᱰᱤ ᱠᱟᱡᱟᱠ ᱥᱤᱛᱩᱝ ᱠᱟᱱᱟ, ᱛᱷᱚᱲᱟ ᱜᱮ ᱮᱱᱟᱨᱡᱤ ᱠᱚ ᱵᱟᱲᱦᱟᱣ ᱞᱟᱹᱜᱤᱫ ᱥᱟᱢᱟᱱ ᱠᱚᱧ ᱠᱤᱨᱤᱧ ᱠᱟᱫᱟ, ᱚᱱᱟ ᱠᱚ ᱧᱩᱭᱟ, ᱧᱮᱞ ᱟᱵᱚᱱ᱾ ᱱᱚᱣᱟ ᱫᱚ ᱱᱚᱜᱼᱚᱭ ᱪᱮᱫ ᱠᱟᱱᱟ, ᱧᱮᱞ ᱫᱟᱯᱮ? ᱱᱚᱣᱟ ᱫᱚ ORS, ᱱᱚᱣᱟᱧ ᱧᱩᱭ ᱛᱟᱵᱚᱱᱟ᱾ ᱩᱱᱟᱹᱜ ᱥᱤᱛᱩᱝ ᱨᱤᱧ ᱛᱟᱦᱮᱸ ᱠᱟᱱᱟ᱾ ᱤᱱᱟᱹ ᱠᱟᱛᱮ ᱜᱟᱛᱮ ᱠᱚ, ᱱᱚᱣᱟ ᱫᱚ ᱡᱚᱢ ᱞᱟᱹᱜᱤᱫ ᱢᱤᱫᱴᱟᱝ ᱯᱟᱨᱞᱮᱡᱤ ᱵᱤᱥᱠᱤᱴ᱾ ᱟᱨ ᱧᱮᱞ ᱯᱮ, ᱛᱤᱦᱤᱧ ᱫᱚ ᱯᱤᱴᱷᱟᱹ ᱡᱚᱢ ᱥᱟᱱᱟ ᱠᱤᱫᱤᱧᱟ ᱵᱤᱞᱤ ᱨᱮᱭᱟᱜ᱾ ᱱᱚᱣᱟ ᱫᱚ ᱟᱢᱞᱮᱴ ᱤᱧ ᱵᱮᱱᱟᱣ ᱦᱚᱪᱚ ᱠᱚᱣᱟ, ᱫᱟᱠᱟ ᱠᱚᱦᱚᱸ ᱢᱚᱪᱟ ᱠᱚᱦᱚᱸ ᱵᱟᱝ ᱥᱤᱵᱤᱞ ᱠᱟᱱᱟ, ᱚᱱᱟᱛᱮ ᱱᱚᱣᱟᱧ ᱡᱚᱢ ᱛᱟᱵᱚᱱᱟ᱾ ᱚᱲᱟᱜ ᱤᱧ ᱦᱮᱡ ᱮᱱ ᱛᱟᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾